ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱥᱩᱱᱤᱞ ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱱᱤᱛᱚᱜ ᱯᱷᱨᱮᱱᱰ, ᱥᱟᱱᱛᱟᱞᱤ ᱴᱮᱠᱱᱤᱠᱮᱞ ᱪᱮᱱᱮᱞ ᱠᱚ ᱪᱮᱫᱟᱜ ᱵᱟᱝ ᱜᱨᱳᱜ ᱠᱟᱱᱟ ᱟᱨ ᱜᱨᱳᱜ ᱨᱮᱦᱚᱸ ᱪᱮᱫ ᱞᱮᱠᱟ ᱠᱟᱛᱮ ᱜᱨᱳᱜᱼᱟ, ᱜᱨᱳ ᱨᱮᱱᱟᱜ ᱠᱳᱱᱳ ᱩᱯᱟᱭ ᱥᱮ ᱠᱳᱱᱳ ᱫᱤᱠ ᱢᱮᱱᱟᱜᱼᱟ ᱥᱮ ᱵᱟᱝᱟ, ᱟᱨ ᱚᱱᱟ ᱵᱟᱨᱮ ᱛᱮᱦᱚᱸ ᱥᱟᱱᱛᱟᱞᱤ ᱵᱨᱳ ᱦᱚᱸ ᱟᱡ ᱢᱮᱱᱥᱮᱱ ᱟᱠᱟᱫᱟᱭ ᱚᱱᱟ ᱵᱟᱨᱮᱛᱮ ᱪᱮᱫ ᱞᱮᱠᱟ ᱠᱟᱛᱮ ᱥᱟᱱᱛᱟᱞᱤ ᱴᱮᱠᱱᱤᱠᱮᱞ ᱪᱮᱱᱮᱞ ᱠᱚ ᱜᱨᱳᱜᱼᱟ᱾ ᱟᱭᱟᱜ ᱦᱚᱸ ᱪᱮᱫ ᱞᱮᱠᱟ ᱠᱟᱛᱮ ᱪᱮᱱᱮᱞ ᱢᱤᱫ ᱥᱚᱢᱚᱭ ᱰᱟᱣᱩᱱ ᱛᱟᱦᱮᱸ ᱠᱟᱱ ᱛᱟᱭᱟ, ᱱᱤᱛᱚᱜ ᱢᱤᱫ ᱥᱚᱢᱚᱭ ᱱᱤᱛᱚᱜ ᱟᱭᱟᱜ ᱪᱮᱱᱮᱞ ᱦᱚᱸ ᱨᱮᱝᱠ ᱠᱟᱫᱟᱭ, ᱱᱤᱛᱚᱜ ᱢᱤᱫᱴᱮᱱ ᱵᱷᱟᱹᱜᱤ ᱯᱚᱡᱤᱥᱚᱱ ᱨᱮ ᱢᱮᱱᱟᱜ ᱛᱟᱭᱟ᱾ ᱛᱚ ᱟᱡ ᱪᱮᱫ ᱞᱮᱠᱟ ᱠᱟᱛᱮ ᱦᱟᱱᱠᱟᱱ ᱡᱟᱭᱜᱟ ᱨᱮ ᱪᱟᱞᱟᱣ ᱠᱟᱱᱟ, ᱟᱭᱟᱜ ᱱᱚᱣᱟ ᱵᱟᱨᱮᱛᱮ ᱟᱭᱟᱜ ᱳᱯᱤᱱᱤᱭᱚᱱ ᱮᱢ ᱟᱠᱟᱫᱟᱭ᱾ ᱥᱟᱱᱛᱟᱞᱤ ᱴᱤᱪ ᱵᱚᱭᱟᱜ ᱤᱭᱩᱴᱩᱵᱽ ᱪᱮᱱᱮᱞ ᱨᱮ ᱢᱤᱫᱴᱮᱱ ᱵᱷᱤᱰᱤᱭᱳ ᱟᱯᱞᱳᱰ ᱠᱟᱫᱟ ᱠᱚ, ᱱᱚᱰᱮ ᱟᱡ ᱢᱤᱫᱴᱮᱱ ᱳᱯᱤᱱᱤᱭᱚᱱ ᱮᱢ ᱟᱠᱟᱫᱟᱭ ᱡᱮ ᱥᱟᱱᱛᱟᱞᱤ ᱴᱮᱠᱱᱤᱠᱮᱞ ᱪᱮᱱᱮᱞ ᱠᱚ ᱪᱮᱫᱟᱜ ᱵᱟᱝ ᱜᱨᱳᱜ ᱠᱟᱱᱟ ᱟᱨ ᱜᱨᱳᱜ ᱨᱮᱦᱚᱸ ᱪᱮᱫ ᱞᱮᱠᱟ ᱠᱟᱛᱮ ᱜᱨᱳᱜᱼᱟ᱾ ᱛᱚ ᱤᱧ ᱮᱵᱷᱨᱤ ᱵᱷᱤᱰᱤᱭᱳ ᱨᱮᱜᱮ ᱪᱮᱫ ᱞᱮᱠᱟᱱ ᱠᱟᱛᱷᱟ ᱠᱚᱧ ᱥᱮᱭᱟᱨ ᱜᱮᱭᱟ, ᱟᱡ ᱦᱚᱸ ᱱᱚᱝᱠᱟ ᱨᱤᱞᱮᱴᱮᱰ ᱠᱟᱛᱷᱟ ᱜᱮ ᱥᱮᱭᱟᱨ ᱟᱠᱟᱫᱟᱭ᱾ ᱧᱮᱞ ᱯᱮ, ᱤᱧᱟᱹᱜ ᱵᱷᱤᱰᱤᱭᱳ ᱡᱟᱦᱟᱸᱭ ᱠᱚ ᱧᱮᱞ ᱤᱫᱤᱜ ᱛᱤᱧᱟ ᱯᱮ ᱥᱮ ᱡᱟᱦᱟᱸᱭ ᱠᱚ ᱤᱧ ᱯᱷᱚᱞᱳ ᱱᱟᱯᱮ ᱥᱮ ᱤᱧ ᱟᱯᱮ ᱚᱠᱟ ᱠᱟᱛᱷᱟ ᱠᱚᱧ ᱥᱮᱭᱟᱨ ᱟᱯᱮ ᱜᱮᱭᱟ, ᱛᱚ ᱥᱟᱱᱛᱟᱞᱤ ᱵᱨᱳ ᱦᱚᱸ ᱤᱱᱟᱹ ᱠᱟᱛᱷᱟ ᱜᱮ ᱢᱮᱱ ᱟᱠᱟᱫᱟᱭ᱾ ᱧᱮᱞ ᱢᱮ, ᱟᱢ ᱡᱟᱦᱟᱸ ᱯᱞᱟᱴᱯᱷᱚᱨᱢ ᱨᱮᱜᱮᱢ ᱠᱟᱹᱢᱤᱭᱟ, ᱟᱢ ᱡᱩᱫᱤ ᱱᱚᱣᱟ ᱯᱞᱟᱴᱯᱷᱚᱨᱢ ᱨᱮ ᱵᱷᱟᱹᱜᱤ ᱵᱷᱟᱵᱛᱮ ᱡᱩᱫᱤ ᱠᱟᱹᱢᱤ ᱵᱟᱝ ᱫᱟᱲᱮᱭᱟᱜᱼᱟ ᱥᱮ ᱟᱢ ᱡᱟᱦᱟᱱ ᱯᱞᱟᱴᱯᱷᱚᱨᱢ ᱨᱮᱜᱮᱢ ᱪᱟᱞᱟᱜᱼᱟ ᱥᱮ ᱱᱚᱰᱮ ᱜᱮ ᱟᱢ ᱥᱟᱠᱥᱮᱥ ᱫᱚ ᱵᱟᱝ ᱮᱢ ᱧᱟᱢᱟ᱾ ᱛᱚ ᱱᱤᱛᱚᱜ ᱟᱹᱰᱤ ᱜᱟᱱ ᱥᱟᱱᱛᱟᱞᱤ ᱴᱮᱠᱱᱤᱠᱮᱞ ᱵᱚᱭᱦᱟ ᱠᱚ ᱠᱩᱨᱩᱢᱩᱴᱩ ᱪᱷᱩᱴᱟᱹᱣ ᱟᱠᱟᱱᱟ ᱠᱚ ᱥᱟᱱᱛᱟᱞᱤ ᱴᱮᱠᱱᱤᱠᱮᱞ ᱪᱮᱱᱮᱞ ᱠᱚ ᱢᱟᱲᱟᱝ ᱥᱮᱫ ᱤᱫᱤ ᱞᱟᱹᱜᱤᱫ, ᱢᱟᱲᱟᱝ ᱥᱮᱫ ᱜᱨᱳ ᱞᱟᱹᱜᱤᱫ᱾ ᱛᱚ ᱤᱱᱠᱩ ᱠᱚ ᱡᱩᱫᱤ ᱟᱠᱚ ᱠᱚᱨᱟᱭᱟᱠᱚ, ᱟᱠᱚ ᱡᱮᱨᱚᱠᱚᱢ ᱨᱤᱞᱮᱴᱮᱰ ᱵᱷᱤᱰᱤᱭᱳ ᱠᱚ ᱟᱯᱞᱳᱰ ᱮᱫᱟ ᱠᱚ, ᱡᱮᱨᱚᱠᱚᱢ ᱨᱤᱞᱮᱴᱮᱰ ᱵᱷᱤᱰᱤᱭᱳ ᱠᱚ ᱟᱠᱚ ᱛᱮᱭᱟᱨᱮᱫᱼᱟ ᱠᱚ, ᱤᱱᱠᱩ ᱜᱮ ᱡᱩᱫᱤ ᱟᱠᱚ ᱠᱷᱟᱴᱟᱜ ᱟᱠᱚ ᱟᱨ ᱤᱱᱠᱩ ᱜᱮ ᱡᱩᱫᱤ ᱟᱠᱚ ᱢᱮᱦᱱᱚᱛ ᱟᱠᱚ ᱥᱮ ᱵᱮᱥᱤ ᱵᱟᱝ ᱟᱨ 2-3 ᱥᱮᱨᱢᱟ ᱠᱤ 5 ᱤᱭᱟᱨ ᱢᱚᱫᱽᱫᱷᱮ ᱜᱮ ᱟᱨᱚ ᱟᱵᱚᱣᱟᱜ ᱥᱟᱱᱛᱟᱞᱤ ᱴᱮᱠᱱᱤᱠᱮᱞ ᱪᱮᱱᱮᱞ ᱠᱚ ᱟᱹᱰᱤ ᱰᱮᱵᱷᱞᱚᱯᱚᱜᱼᱟ᱾ ᱚᱱᱟ ᱫᱚ ᱤᱧ ᱜᱮᱨᱮᱱᱴᱤ ᱮᱢᱚᱜ ᱠᱟᱱᱟ, 100% ᱥᱟᱹᱨᱤ ᱟᱨ ᱨᱤᱭᱮᱞ ᱜᱮ ᱜᱮᱭᱟ᱾ ᱧᱮᱞ ᱢᱮ, ᱡᱟᱦᱟᱸᱭ ᱜᱮ ᱜᱮᱨᱮᱱᱴᱤ ᱠᱟᱛᱮ ᱚᱱᱠᱟᱱ ᱠᱟᱛᱷᱟ ᱫᱚ ᱵᱟᱭ ᱞᱟᱹᱭ ᱫᱟᱲᱮᱭᱟᱜᱼᱟ᱾ ᱛᱚ ᱤᱧ ᱟᱯᱮᱧ ᱞᱟᱹᱭ ᱟᱯᱮ ᱠᱟᱱᱟ, ᱟᱯᱮ ᱡᱮᱨᱚᱠᱚᱢ ᱢᱮᱦᱱᱚᱛᱮᱫᱼᱟ ᱯᱮ ᱥᱮ ᱤᱱᱠᱟᱹ ᱜᱮ ᱡᱩᱫᱤ ᱟᱯᱮ ᱢᱮᱦᱱᱚᱛ ᱫᱟᱲᱮᱭᱟᱜᱼᱟ ᱯᱮ ᱥᱮ, ᱧᱮᱞᱟᱢ ᱟᱜᱟᱢᱤ 5 ᱤᱭᱟᱨ ᱢᱚᱫᱽᱫᱷᱮ ᱟᱵᱚᱣᱟᱜ ᱥᱟᱱᱛᱟᱞᱤ ᱴᱮᱠᱱᱤᱠᱮᱞ ᱪᱮᱱᱮᱞ ᱠᱚ ᱟᱨ ᱢᱤᱫᱴᱤᱡ ᱵᱷᱟᱹᱜᱤ ᱯᱚᱡᱤᱥᱚᱱ ᱨᱮ ᱪᱟᱞᱟᱜᱼᱟ᱾ ᱱᱤᱛᱚᱜ ᱠᱟᱛᱷᱟ ᱦᱩᱭᱩᱜ ᱠᱟᱱᱟ, ᱥᱟᱱᱛᱟᱞᱤ ᱴᱮᱠᱱᱤᱠᱮᱞ ᱪᱮᱱᱮᱞ ᱠᱚ ᱪᱮᱫᱟᱜ ᱵᱟᱝ ᱜᱨᱳᱜ ᱠᱟᱱᱟ? ᱵᱟᱝ ᱜᱨᱳ ᱨᱮᱱᱟᱜ ᱵᱮᱥ ᱠᱚᱭᱮᱠᱴᱤ ᱯᱚᱭᱮᱱᱴ ᱤᱧ ᱠᱚᱵᱷᱟᱨ ᱟᱯᱮ ᱠᱟᱱᱟ᱾ ᱛᱚ ᱯᱷᱟᱥᱴ ᱱᱚᱢᱵᱚᱨ, ᱯᱷᱮᱥ ᱵᱷᱮᱞᱩ ᱠᱨᱤᱭᱮᱴ ᱵᱟᱹᱪᱩᱜ ᱛᱟᱵᱚᱱᱟ᱾ ᱧᱮᱞ ᱢᱮ, ᱱᱤᱛᱚᱜ ᱟᱵᱚ ᱡᱟᱦᱟᱸ ᱯᱞᱟᱴᱯᱷᱚᱨᱢ ᱨᱮᱜᱮ ᱦᱮᱡ ᱟᱠᱟᱱᱟ ᱵᱚ, ᱯᱷᱮᱥ ᱵᱷᱮᱞᱩ ᱡᱩᱫᱤ ᱠᱨᱤᱭᱮᱴ ᱵᱟᱵᱚ ᱵᱮᱱᱟᱣ ᱫᱟᱲᱮᱭᱟᱜᱼᱟ ᱵᱚ ᱥᱮ, ᱛᱟᱦᱚᱞᱮ ᱟᱵᱚ ᱡᱟᱦᱟᱸ ᱯᱞᱟᱴᱯᱷᱚᱨᱢ ᱨᱮᱜᱮ ᱱᱚᱰᱮ ᱴᱤᱠᱟᱹᱣ ᱛᱟᱦᱮᱸ ᱵᱟᱵᱚ ᱫᱟᱲᱮᱭᱟᱜᱼᱟ ᱵᱚ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱯᱷᱮᱥ ᱵᱷᱮᱞᱩ ᱠᱨᱤᱭᱮᱴ ᱯᱮ᱾ ᱟᱨ ᱥᱮᱠᱮᱱᱰ ᱱᱚᱢᱵᱚᱨ ᱯᱚᱭᱮᱱᱴ ᱨᱮᱫᱚ ᱵᱷᱤᱰᱤᱭᱳ ᱴᱚᱯᱤᱠ, ᱟᱢ ᱚᱠᱟ ᱨᱤᱞᱮᱴᱮᱰ ᱵᱷᱤᱰᱤᱭᱳ ᱵᱮᱱᱟᱣ ᱫᱟᱢ, ᱚᱱᱟ ᱴᱚᱯᱤᱠ ᱴᱟ ᱟᱢ ᱴᱷᱤᱠ ᱦᱩᱭᱩᱜ ᱛᱟᱢᱟ᱾ ᱟᱢ ᱴᱚᱯᱤᱠ ᱤᱭᱩᱱᱤᱠ ᱴᱟᱭᱤᱯ ᱠᱚᱨᱟᱣ ᱦᱩᱭᱩᱜ ᱛᱟᱢᱟ, ᱡᱚᱛᱚ ᱦᱚᱲ ᱠᱷᱚᱱᱟᱜ ᱵᱷᱮᱜᱟᱨ ᱠᱚᱨᱟᱣ ᱦᱩᱭᱩᱜ ᱛᱟᱢᱟ, ᱛᱟᱦᱚᱞᱮ ᱟᱢ ᱵᱷᱤᱰᱤᱭᱳ ᱨᱮᱝᱠ ᱨᱮᱱᱟᱜ ᱢᱤᱫᱴᱤᱡ ᱪᱟᱱᱥ ᱛᱟᱦᱮᱱᱟ᱾ ᱟᱨ ᱱᱚᱢᱵᱚᱨ ᱨᱮᱫᱚ ᱤᱱᱟᱹᱜᱤᱧ ᱢᱮᱱᱟ ᱡᱮ ᱠᱚᱱᱥᱤᱥᱴᱮᱱᱴ, ᱫᱷᱳᱨᱡᱚ᱾ ᱟᱢ ᱛᱤᱱᱟᱹᱜᱴᱟ ᱫᱷᱳᱨᱡᱚ ᱥᱟᱵ ᱠᱟᱛᱮ ᱡᱟᱦᱟᱸ ᱯᱞᱟᱴᱯᱷᱚᱨᱢ ᱨᱮᱜᱮ ᱴᱤᱠᱟᱹᱣ ᱢᱮᱱᱟᱜ ᱢᱮᱭᱟ᱾ ᱟᱨ 4 ᱱᱚᱢᱵᱚᱨ ᱨᱮᱫᱚ ᱤᱱᱟᱹᱜᱤᱧ ᱢᱮᱱᱟ ᱡᱮ ᱠᱚᱱᱴᱤᱱᱤᱭᱩ ᱟᱢ ᱪᱮᱫ ᱞᱮᱠᱟ ᱵᱷᱤᱰᱤᱭᱳ ᱟᱯᱞᱳᱰ ᱫᱟᱲᱮᱭᱟᱜ ᱠᱟᱱᱟᱢ, ᱟᱢᱨᱮᱱ ᱚᱰᱤᱭᱮᱱᱥ ᱠᱚ ᱟᱢ ᱥᱟᱞᱟᱜ ᱪᱮᱫ ᱞᱮᱠᱟ ᱥᱟᱹᱜᱟᱹᱭ, ᱪᱮᱫ ᱞᱮᱠᱟ ᱠᱟᱱᱮᱠᱴᱤᱵᱷᱤᱴᱤ ᱫᱚᱦᱚ ᱟᱠᱟᱫᱟ ᱠᱚ᱾ 5 ᱱᱚᱢᱵᱚᱨ ᱨᱮᱫᱚ ᱤᱱᱟᱹᱜᱤᱧ ᱢᱮᱱᱟ ᱡᱮ ᱟᱢ ᱠᱚᱱᱴᱤᱱᱤᱭᱩ ᱛᱤᱱᱟᱹᱜᱴᱟ ᱵᱷᱤᱰᱤᱭᱳ ᱟᱯᱞᱳᱰ ᱮᱫ ᱟᱢ, ᱛᱤᱱᱟᱹᱜᱴᱟ ᱮᱠᱴᱤᱵᱷ ᱛᱟᱦᱮᱱ ᱠᱟᱱᱟᱢ ᱥᱳᱥᱟᱞ ᱢᱤᱰᱤᱭᱟ ᱨᱮ, ᱤᱭᱩᱴᱩᱵᱽ ᱨᱮ ᱡᱟᱦᱟᱸ ᱜᱮ ᱟᱯᱰᱮᱴ ᱦᱤᱡᱩᱜ ᱠᱟᱱᱟ, ᱟᱢ ᱱᱚᱣᱟ ᱵᱟᱨᱮᱛᱮ ᱛᱤᱱᱟᱹᱜ ᱵᱷᱤᱰᱤᱭᱳ ᱟᱢᱨᱮᱱ ᱚᱰᱤᱭᱮᱱᱥ ᱠᱚ ᱮᱢᱟᱫ ᱠᱚᱣᱟᱢ᱾ ᱤᱱᱟᱹ ᱠᱚ ᱵᱟᱫ ᱛᱮᱦᱚᱸ ᱟᱨᱚ ᱢᱤᱫᱴᱤᱡ ᱢᱟᱨᱟᱝ ᱯᱨᱚᱵᱞᱮᱢ ᱫᱚ ᱦᱩᱭᱩᱜ ᱠᱟᱱᱟ ᱤᱱᱟᱹᱜᱮ ᱡᱮ ᱟᱵᱚ ᱤᱭᱩᱴᱩᱵᱽ ᱨᱮ ᱵᱷᱤᱰᱤᱭᱳ ᱢᱟ ᱟᱲᱟᱜᱮᱜ ᱟᱵᱚ ᱟᱨᱱᱤᱝ ᱠᱷᱟᱹᱛᱤᱨ ᱛᱮ, ᱠᱤᱱᱛᱩ ᱤᱭᱩᱴᱩᱵᱽ ᱨᱮ ᱡᱚᱠᱷᱚᱱ ᱵᱷᱤᱰᱤᱭᱳ ᱟᱲᱟᱜᱮᱜ ᱟᱵᱚ, ᱟᱯᱞᱳᱰ ᱮᱫ ᱟᱵᱚ, ᱵᱷᱤᱰᱤᱭᱳ ᱨᱮ ᱡᱚᱠᱷᱚᱱ ᱵᱷᱤᱭᱩᱡᱽ ᱵᱟᱠᱚ ᱦᱤᱡᱩᱜ ᱠᱟᱱᱟ ᱠᱚ, ᱛᱚᱠᱷᱚᱱ ᱜᱮ ᱟᱵᱚ ᱰᱤᱢᱳᱴᱤᱵᱷᱮᱴᱚᱜ ᱠᱟᱱᱟ ᱵᱚ᱾ ᱟᱨ ᱰᱤᱢᱳᱴᱤᱵᱷᱮᱴ ᱠᱷᱟᱹᱛᱤᱨ ᱛᱮ ᱥᱮ ᱟᱵᱚ ᱵᱷᱤᱰᱤᱭᱳ ᱠᱚᱱᱴᱤᱱᱤᱭᱩ ᱵᱟᱵᱚ ᱟᱯᱞᱳᱰ ᱫᱟᱲᱮᱭᱟᱜ ᱠᱟᱱᱟ ᱵᱚ᱾ ᱡᱟᱦᱟᱸᱭ ᱜᱮ ᱟᱯᱮ ᱧᱮᱞ ᱠᱚᱯᱮ, ᱡᱟᱦᱟᱸᱭ ᱜᱮ ᱟᱵᱚ ᱱᱤᱛᱚᱜ ᱢᱤᱫ ᱵᱟᱨ ᱵᱚᱪᱷᱚᱨ ᱢᱚᱫᱽᱫᱷᱮ ᱡᱟᱦᱟᱸᱭ ᱴᱮᱠᱱᱤᱠᱮᱞ ᱪᱮᱱᱮᱞ ᱠᱚ ᱞᱟᱲᱟ ᱠᱟᱫᱟ ᱵᱚ, ᱟᱵᱚ ᱵᱷᱤᱰᱤᱭᱳ ᱟᱯᱞᱳᱰ ᱤᱫᱤᱭ ᱫᱟᱵᱚ, ᱟᱨ ᱚᱱᱟ ᱵᱟᱫ ᱛᱮᱦᱚᱸ ᱟᱹᱰᱤ ᱟᱭᱢᱟ ᱚᱱᱟ ᱢᱟᱲᱟᱝ ᱦᱚᱸ ᱵᱷᱤᱰᱤᱭᱳ ᱠᱚ ᱛᱮᱭᱟᱨ ᱞᱮᱜᱼᱟ ᱠᱚ, ᱟᱯᱞᱳᱰ ᱞᱮᱜᱼᱟ ᱠᱚ, ᱠᱤᱱᱛᱩ ᱟᱠᱚ ᱠᱚᱱᱴᱤᱱᱤᱭᱩ ᱵᱟᱠᱚ ᱢᱮᱦᱱᱚᱛ ᱠᱟᱫᱟ ᱠᱚ, ᱠᱚᱱᱴᱤᱱᱤᱭᱩ ᱵᱷᱤᱰᱤᱭᱳ ᱵᱟᱠᱚ ᱠᱚᱨᱟᱣ ᱠᱟᱫᱟ ᱠᱚ᱾ ᱟᱨ ᱱᱩᱠᱩ ᱞᱟᱹᱭ ᱫᱟᱠᱚ, "ᱫᱷᱩᱨ, ᱤᱧ ᱵᱷᱤᱰᱤᱭᱳᱧ ᱟᱯᱞᱳᱰ ᱤᱫᱤᱭᱮᱫᱟ, ᱤᱧᱟᱹᱜ ᱪᱮᱱᱮᱞ ᱨᱮ ᱵᱷᱤᱭᱩᱡᱽ ᱵᱟᱹᱪᱩᱜᱼᱟ, ᱟᱨ ᱪᱮᱫ ᱠᱟᱛᱮ ᱱᱚᱝᱠᱟ ᱜᱮ ᱡᱩᱫᱤ ᱵᱷᱤᱭᱩᱡᱽ ᱵᱟᱝ ᱦᱤᱡᱩᱜᱼᱟ ᱥᱟᱱᱛᱟᱞᱤ ᱴᱮᱠᱱᱤᱠᱮᱞ, ᱛᱚ ᱤᱧ ᱥᱟᱱᱛᱟᱞᱤ ᱴᱮᱠᱱᱤᱠᱮᱞ ᱵᱷᱤᱰᱤᱭᱳ ᱵᱮᱱᱟᱣ ᱠᱟᱛᱮ ᱪᱮᱫ ᱦᱩᱭᱩᱜ ᱛᱤᱧᱟ? ᱱᱚᱸᱰᱮ ᱠᱷᱚᱱᱟᱜ ᱡᱩᱫᱤ ᱟᱨᱱᱤᱝ ᱜᱮ ᱵᱟᱝ ᱫᱟᱲᱮᱭᱟᱜ, ᱛᱟᱦᱚᱞᱮ ᱥᱟᱱᱛᱟᱞᱤ ᱴᱮᱠᱱᱤᱠᱮᱞ ᱛᱮ ᱵᱷᱤᱰᱤᱭᱳ ᱵᱮᱱᱟᱣ ᱠᱟᱛᱮ ᱚᱠᱚᱭ ᱦᱚᱸ ᱡᱩᱫᱤ ᱵᱟᱠᱚ ᱧᱮᱞᱟ, ᱪᱮᱫ ᱞᱟᱹᱜᱤᱫ ᱤᱧ ᱵᱮᱱᱟᱣᱟ?" ᱠᱟᱛᱷᱟ ᱫᱚ ᱦᱩᱭᱩᱜ ᱠᱟᱱᱟ ᱤᱱᱠᱟᱹ ᱜᱮ, ᱡᱩᱫᱤ ᱢᱤᱫᱴᱮᱱ ᱵᱷᱤᱰᱤᱭᱳᱢ ᱵᱮᱱᱟᱭᱟ, ᱡᱩᱫᱤ ᱡᱟᱦᱟᱸᱭ ᱦᱚᱲ ᱜᱮ ᱵᱟᱠᱚ ᱧᱮᱞᱟ ᱠᱚ,